ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱢᱤᱫ ᱫᱷᱟᱣ ᱨᱮ ᱵᱤᱡᱤ ᱠᱟᱛᱮ ᱞᱤᱧ ᱚᱰᱚᱠ ᱩᱛᱟᱹᱨ ᱟᱠᱟᱱᱟ᱾ ᱜᱟᱹᱰᱤ ᱨᱮᱞᱤᱧ ᱫᱩᱲᱩᱵ ᱦᱩᱭ ᱟᱠᱟᱱᱟ᱾ ᱛᱮᱦᱮᱧ ᱫᱚ ᱵᱟᱹᱨᱯᱟᱫᱟ ᱵᱟᱡᱟᱨ ᱥᱮᱱ ᱦᱩᱭᱩᱜ ᱠᱟᱱᱟ᱾ ᱦᱳᱭ᱾ ᱚᱱᱛᱮ ᱨᱮ ᱠᱤᱪᱷᱩ ᱜᱟᱱ ᱡᱤᱱᱤᱥ ᱟᱹᱜᱩ ᱦᱩᱭᱩᱜᱼᱟ, ᱚᱱᱟ ᱥᱟᱞᱟᱜ ᱛᱮ ᱥᱩᱢᱫᱤᱨᱟᱡᱽ ᱛᱟᱠᱚ ᱚᱲᱟᱜ ᱠᱟᱹᱴᱤᱡ ᱵᱚᱞᱚ ᱦᱩᱭᱩᱜᱼᱟ ᱦᱟᱸᱜ᱾ ᱵᱟᱞᱟ ᱠᱚᱲᱟ ᱛᱟᱠᱚ ᱴᱷᱮᱱ ᱦᱟᱸᱜ᱾ ᱟᱫᱚ ᱟᱹᱰᱤ ᱜᱟᱱ ᱦᱚᱲ ᱫᱚ ᱦᱟᱸᱜ ᱠᱚ ᱵᱷᱟᱹᱵᱤᱭᱟ, "ᱛᱤᱥ ᱵᱤᱱ ᱵᱟᱞᱟᱭᱮᱱᱟ? ᱛᱤᱥ ᱵᱤᱱ ᱵᱟᱞᱟᱭᱮᱱᱟ? ᱵᱤᱴᱤ ᱢᱟᱭ ᱦᱩᱰᱤᱧ ᱜᱮᱭᱟ, ᱩᱱᱤ ᱢᱟᱭ ᱡᱟᱹᱯᱤᱫ ᱠᱟᱜᱼᱟᱭ ᱱᱟᱦᱟᱜ, ᱚᱠᱟ ᱞᱮᱠᱟ ᱵᱤᱱ ᱵᱟᱞᱟᱭᱮᱱᱟ?" ᱢᱮᱱᱫᱚ ᱱᱚᱣᱟ ᱫᱚ ᱰᱟᱺᱜᱩᱣᱟᱹ ᱵᱟᱞᱟ, ᱰᱟᱺᱜᱩᱣᱟᱹ ᱵᱟᱞᱟ᱾ ᱟᱞᱮ ᱫᱚ ᱥᱮᱫᱟᱭ ᱠᱷᱚᱡ ᱜᱮ, ᱟᱞᱮ ᱠᱞᱟᱥᱢᱮᱴ ᱠᱚᱲᱟ ᱩᱱᱤ ᱫᱚ᱾ ᱛᱚ ᱥᱮᱫᱟᱭ ᱠᱷᱚᱡ ᱜᱮ ᱟᱹᱞᱤᱧᱟᱜ ᱢᱚᱱᱮ ᱨᱮ ᱢᱤᱫᱴᱟᱝ ᱛᱟᱦᱮᱸ ᱠᱟᱱᱟ, ᱟᱹᱞᱤᱧ ᱫᱚ ᱧᱩᱛᱩᱢ ᱟᱛᱮᱫ ᱫᱚ ᱵᱟᱹᱞᱤᱧ ᱦᱚᱦᱚᱜᱼᱟ᱾ ᱥᱩᱢᱫᱤᱨᱟᱡᱽ, ᱥᱩᱢᱫᱤᱨᱟᱡᱽ, ᱵᱟᱞᱟ ᱠᱚᱲᱟ, ᱚᱱᱠᱟ ᱜᱮᱞᱤᱧ ᱦᱚᱯᱚᱜᱼᱟ᱾ ᱦᱳᱭ᱾ ᱚᱱᱟ ᱠᱷᱟᱹᱛᱤᱨ ᱟᱫᱚ ᱩᱱᱠᱤᱱ ᱦᱚᱸᱠᱤᱱ ᱵᱟᱯᱞᱟ ᱟᱠᱟᱱᱟ, ᱟᱨ ᱟᱹᱞᱤᱧ ᱦᱚᱸ ᱱᱚᱜᱼᱚᱭ ᱞᱤᱧ ᱵᱟᱯᱞᱟᱭᱮᱱᱟ᱾ ᱟᱫᱚ ᱚᱱᱠᱟ ᱵᱟᱞᱟᱭᱟ ᱥᱟᱹᱜᱟᱹᱭ ᱜᱮ ᱢᱮᱱᱟᱜ ᱛᱟᱞᱮᱭᱟ᱾ ᱦᱳᱭ᱾ ᱟᱫᱚ ᱩᱱᱠᱩ ᱚᱲᱟᱜ ᱫᱚ ᱦᱟᱸᱜ ᱵᱚᱢᱵᱮ ᱪᱷᱚᱠᱚ, ᱡᱷᱟᱨ ᱯᱩᱠᱷᱨᱤᱭᱟ᱾ ᱛᱚ ᱚᱸᱰᱮ ᱜᱮ ᱥᱮᱱ ᱦᱩᱭᱩᱜ ᱠᱟᱱᱟ᱾ ᱛᱚ ᱩᱱᱠᱤᱱ ᱠᱟᱹᱴᱤᱡ ᱞᱤᱧ ᱞᱟᱹᱭ ᱦᱚᱴᱚ ᱟᱹᱠᱤᱱᱟ ᱦᱟᱸᱜ, ᱱᱮᱣᱛᱟ ᱠᱤᱱᱟᱞᱤᱧ, ᱵᱟᱞᱟ ᱠᱚᱲᱟ ᱟᱨ ᱵᱟᱞᱟ ᱠᱩᱲᱤ, ᱡᱮ ᱥᱮᱴᱮᱨ ᱨᱮᱵᱤᱱ ᱛᱟᱦᱮᱱᱟ ᱵᱟᱯᱞᱟ ᱨᱮ᱾ ᱛᱚ ᱚᱱᱟ ᱠᱟᱛᱷᱟ ᱜᱮ ᱧᱮᱞ ᱠᱤᱱᱟ ᱵᱚᱱ, ᱚᱠᱟ ᱞᱮᱠᱟᱱ ᱵᱟᱞᱟ ᱠᱚᱲᱟ ᱵᱟᱞᱟ ᱠᱩᱲᱤ ᱦᱮᱱᱟᱜ ᱠᱤᱱᱟ ᱦᱟᱸᱜ᱾ ᱦᱳᱭ, ᱦᱳᱭ᱾ ᱥᱮ ᱵᱟᱝᱟ? ᱛᱚ ᱩᱱᱠᱤᱱ ᱫᱚ ᱦᱟᱸᱜ ᱨᱤᱥᱮᱱᱴᱞᱤ ᱡᱟᱹᱥᱛᱤ ᱫᱤᱱ ᱫᱚ ᱵᱟᱝ, ᱱᱟᱣᱟ ᱱᱟᱣᱟ ᱜᱮᱠᱤᱱ ᱵᱟᱯᱞᱟ ᱟᱠᱟᱱᱟ᱾ ᱮᱱᱛᱮ ᱨᱮᱦᱚᱸ ᱢᱤᱫᱴᱮᱱ ᱱᱟᱣᱟ ᱱᱟᱣᱟ ᱵᱟᱯᱞᱟ ᱥᱚᱸᱜᱮ, ᱢᱟᱱᱮ ᱵᱟᱞᱟ ᱦᱚᱦᱚ ᱩᱱᱠᱤᱱ ᱦᱚᱸ ᱦᱟᱦᱟᱲᱟ ᱜᱮᱠᱤᱱ ᱵᱩᱡᱷᱟᱹᱣᱟ᱾ ᱦᱳᱭ᱾ ᱴᱷᱤᱠ ᱜᱮᱭᱟ, ᱥᱮᱴᱮᱨ ᱞᱮᱱ ᱜᱮᱞᱤᱧ᱾ ᱦᱳᱭ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱹᱨᱯᱟᱫᱟ ᱥᱮᱱᱚᱜ ᱦᱚᱨ ᱨᱮ ᱫᱚᱢᱮ ᱡᱳᱨᱮ ᱫᱟᱜ ᱠᱮᱜᱼᱟᱭ᱾ ᱟᱞᱮ ᱥᱮᱱ ᱢᱟ ᱫᱟᱜ ᱵᱟᱝ ᱛᱟᱦᱮᱸ ᱠᱟᱱᱟ, ᱮᱱᱛᱮ ᱨᱮᱦᱚᱸ ᱵᱟᱹᱭ ᱵᱟᱹᱭ ᱛᱮ ᱥᱮᱴᱮᱨ ᱦᱩᱭᱱᱟ ᱵᱟᱹᱨᱯᱟᱫᱟ᱾ ᱟᱨ ᱯᱩᱭᱞᱩ ᱨᱮ ᱦᱟᱸᱜ ᱵᱟᱹᱨᱯᱟᱫᱟ ᱨᱮᱫᱚ ᱩᱯᱟᱹᱞ ᱢᱟᱴᱷ ᱨᱮ ᱠᱟᱹᱢᱤ ᱦᱮᱱᱟᱜᱼᱟ᱾ ᱚᱸᱰᱮ ᱵᱟᱯᱞᱟ ᱵᱟᱠᱷᱨᱟ ᱥᱟᱹᱲᱤ ᱠᱚ, ᱠᱟᱪᱟ ᱠᱚ ᱚᱰᱟᱨ ᱦᱩᱭ ᱟᱠᱟᱱᱟ, ᱡᱟᱦᱟᱸ ᱠᱤ ᱯᱮᱲᱟ ᱦᱟᱸᱜ ᱠᱚ ᱦᱟᱛᱟᱣᱟ᱾ ᱟᱨ ᱤᱱᱟᱹ ᱛᱟᱭᱚᱢ ᱦᱟᱸᱜ ᱥᱩᱢᱫᱤ ᱨᱟᱡᱟ ᱛᱟᱠᱚ ᱚᱲᱟᱜ ᱥᱮᱱ ᱥᱮᱱ ᱦᱩᱭᱩᱜᱼᱟ᱾ ᱴᱷᱤᱠ ᱜᱮᱭᱟ, ᱛᱚᱵᱮ ᱧᱮᱞᱟᱵᱚᱱ᱾ ᱟᱨ ᱱᱤᱛᱚᱜ ᱫᱚ ᱯᱷᱟᱭᱱᱟᱞᱤ ᱵᱟᱹᱨᱯᱟᱫᱟ ᱵᱟᱡᱟᱨ ᱥᱮᱴᱮᱨ ᱦᱩᱭᱱᱟ᱾ ᱱᱚᱣᱟ ᱫᱚ ᱯᱟᱞᱚᱵᱚᱱᱤ ᱪᱷᱚᱠᱚ ᱠᱟᱱᱟ᱾ ᱱᱤᱭᱟᱹ ᱛᱟᱭᱚᱢ ᱩᱯᱟᱹᱞ ᱢᱟᱴᱷ ᱨᱮ ᱦᱟᱸᱜ ᱵᱚᱞᱚ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱦᱟᱛᱟᱣ ᱦᱩᱭᱱᱟ, ᱥᱟᱥᱟᱝ ᱠᱟᱪᱟ, ᱚᱱᱟ ᱥᱟᱞᱟᱜ ᱛᱮ ᱥᱟᱥᱟᱝ ᱥᱟᱹᱲᱤ, ᱱᱚᱣᱟ ᱠᱚᱜᱮ ᱦᱟᱸᱜ ᱯᱮᱲᱟ ᱠᱚ ᱮᱢ ᱦᱩᱭᱩᱜᱼᱟ᱾ ᱱᱤᱭᱟᱹ ᱛᱟᱭᱚᱢ ᱫᱚ ᱱᱤᱛᱚᱜ ᱫᱚ ᱥᱤᱫᱷᱟᱹ ᱵᱚᱢᱵᱮ ᱪᱷᱚᱠᱚ ᱞᱤᱧ ᱥᱮᱱᱚᱜᱼᱟ, ᱵᱟᱞᱟ ᱠᱚᱲᱟ ᱟᱨ ᱵᱟᱞᱟ ᱠᱩᱲᱤ ᱴᱷᱮᱱ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱥᱩᱢᱫᱤ ᱨᱟᱡᱟ ᱚᱲᱟᱜ ᱥᱮᱴᱮᱨ ᱦᱩᱭ ᱟᱠᱟᱱᱟ᱾ ᱟᱨ ᱱᱚᱰᱮ ᱦᱟᱸᱜ ᱦᱮᱡ ᱥᱚᱸᱜᱮ ᱠᱟᱹᱴᱤᱡ ᱫᱩᱲᱩᱵ ᱵᱟᱲᱟ ᱦᱩᱭ ᱟᱠᱟᱱᱟ᱾ ᱟᱹᱰᱤ ᱜᱟᱱ ᱞᱟᱸᱜᱟ ᱞᱮ ᱵᱩᱡᱷᱟᱹᱣ ᱠᱮᱜᱼᱟ᱾ ᱚᱱᱟ ᱵᱟᱨᱤᱯᱟᱫᱟ ᱯᱟᱥᱴᱟ ᱠᱷᱚᱡ ᱞᱮ ᱦᱮᱡ ᱮᱱᱟ᱾ ᱟᱨ ᱵᱟᱨᱤᱯᱟᱫᱟ ᱠᱷᱚᱡ ᱱᱚᱛᱮ ᱢᱟ ᱦᱟᱸᱜ 30 ᱠᱤᱞᱳᱢᱤᱴᱟᱨ, ᱚᱱᱟ ᱠᱷᱟᱹᱛᱤᱨ ᱠᱟᱹᱴᱤᱡ ᱛᱟᱞᱟᱝ᱾ ᱟᱨ ᱦᱟᱱᱛᱮ ᱚᱸᱰᱮ ᱠᱷᱚᱡ ᱟᱞᱮ ᱯᱟᱥᱴᱟ ᱤᱱᱟᱹ 40-45 ᱠᱤᱞᱳᱢᱤᱴᱟᱨ ᱦᱩᱭᱩᱜ ᱠᱟᱱᱟ᱾ ᱢᱚᱴᱟᱢᱩᱴᱤ ᱴᱳᱴᱟᱞ ᱥᱟᱵ ᱞᱮᱠᱷᱟᱱ ᱫᱚ 70 ᱠᱷᱚᱡ 80 ᱠᱤᱞᱳᱢᱤᱴᱟᱨ ᱵᱷᱤᱛᱤᱨ ᱨᱮ ᱦᱩᱭᱩᱜ ᱠᱟᱱᱟ᱾ ᱛᱚ ᱚᱱᱟ ᱠᱷᱟᱹᱛᱤᱨ ᱠᱟᱹᱴᱤᱡ ᱫᱩᱲᱩᱵ ᱵᱟᱲᱟ ᱠᱟᱛᱮᱫ ᱦᱟᱸᱜ ᱱᱤᱛ ᱠᱟᱹᱴᱤᱡ ᱡᱤᱨᱟᱹᱣ ᱵᱟᱲᱟ ᱦᱩᱭ ᱟᱠᱟᱱᱟ᱾ ᱤᱱᱟᱹ ᱛᱟᱭᱚᱢ ᱦᱟᱸᱜ ᱢᱮᱱᱟᱜ ᱠᱟᱜᱼᱟ, ᱞᱚᱧᱪ ᱵᱮᱵᱚᱥᱛᱷᱟ ᱠᱚ ᱢᱮᱱᱟᱜ ᱠᱟᱜᱼᱟ᱾ ᱥᱚᱱᱫᱤ ᱨᱟᱡᱟ ᱦᱚᱸ ᱢᱮᱱᱟᱭᱟ ᱦᱟᱸᱜ᱾ ᱴᱷᱤᱠ ᱜᱮᱭᱟ, ᱟᱯᱰᱮᱴ ᱤᱧ ᱵᱟᱰᱟᱭ ᱦᱚᱪᱚ ᱯᱮ ᱛᱟᱵᱚᱱᱟ ᱪᱮᱫ ᱠᱚ ᱦᱟᱸᱜ ᱞᱮ ᱪᱤᱠᱟᱹᱭᱮᱫᱼᱟ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ ᱯᱩᱥᱤ ᱦᱚᱯᱚᱱ᱾ ᱟᱨ ᱱᱚᱝᱠᱟᱱ ᱯᱩᱥᱤ ᱦᱚᱯᱚᱱ ᱟᱹᱰᱤᱜᱟᱱ ᱢᱮᱱᱟᱜ ᱠᱚᱣᱟ ᱵᱟᱞᱟ ᱠᱚᱲᱟ ᱛᱟᱠᱚ ᱚᱲᱟᱜ ᱨᱮ᱾ ᱟᱨ ᱟᱵᱚ ᱵᱤᱴᱤ ᱟᱭᱳ ᱫᱚ ᱵᱷᱩᱞᱟᱹᱣ ᱵᱟᱲᱟᱭᱮᱫ ᱠᱚᱣᱟᱭ ᱩᱱᱠᱩ ᱯᱩᱥᱤ ᱦᱚᱯᱚᱱ ᱜᱮ᱾ ᱵᱟᱞᱟ ᱠᱚᱲᱟ ᱛᱟᱹᱠᱤᱱ ᱟᱹᱰᱤ ᱫᱤᱱ ᱠᱷᱚᱱ ᱠᱤᱱ ᱥᱮᱱᱚᱜ ᱥᱮᱱᱚᱜ ᱠᱤᱱ ᱞᱟᱹᱭᱮᱫ ᱛᱟᱦᱮᱸᱜᱼᱟ, ᱢᱮᱱᱠᱷᱟᱱ ᱟᱹᱞᱤᱧ ᱚᱠᱛᱚ ᱵᱟᱝ ᱧᱟᱢ ᱠᱷᱟᱹᱛᱤᱨ ᱵᱟᱹᱞᱤᱧ ᱥᱮᱱ ᱫᱟᱲᱮᱭᱟᱜ ᱠᱟᱱ ᱛᱟᱦᱮᱸᱜᱼᱟ᱾ ᱱᱤᱭᱟᱹ ᱫᱷᱟᱣ ᱡᱚᱠᱷᱚᱱ ᱞᱤᱧ ᱥᱮᱱ ᱮᱱᱟ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱚᱱᱟ ᱠᱷᱟᱹᱛᱤᱨ ᱨᱟᱹᱥᱠᱟᱹ ᱛᱮ ᱢᱚᱴᱚᱱ ᱠᱤᱱ ᱩᱛᱩᱣᱟᱫ ᱞᱤᱧᱟ, ᱡᱚᱢ ᱠᱮᱜᱼᱟ ᱞᱮ ᱥᱟᱶ ᱛᱮᱜᱮ᱾ ᱟᱨ ᱤᱱᱟᱹ ᱛᱟᱭᱚᱢ ᱞᱮ ᱨᱚᱯᱚᱲ ᱵᱟᱲᱟᱭᱮᱱᱟ ᱟᱹᱰᱤ ᱜᱷᱟᱹᱲᱤᱡ᱾ ᱟᱫᱚ ᱱᱮᱣᱛᱟ ᱠᱚ ᱮᱢ ᱦᱩᱭᱱᱟ, ᱵᱟᱯᱞᱟ ᱨᱮ ᱦᱟᱸᱜ ᱠᱤᱱ ᱥᱮᱴᱮᱨᱚᱜ ᱠᱟᱱᱟ᱾ ᱟᱨ ᱱᱤᱛ ᱡᱟᱦᱟᱸ ᱯᱷᱳᱴᱳ ᱯᱮ ᱧᱮᱞᱮᱫ ᱛᱟᱵᱚᱱᱟ, ᱱᱩᱠᱤᱱ ᱫᱚ ᱦᱟᱸᱜ ᱵᱟᱞᱟ ᱠᱚᱲᱟ ᱟᱨ ᱵᱟᱞᱟ ᱠᱩᱲᱤ, ᱢᱮᱱᱫᱚ ᱥᱩᱢᱫᱤ ᱨᱟᱡᱟ ᱟᱨ ᱥᱩᱢᱫᱤ ᱨᱟᱱᱤ᱾ ᱟᱨ ᱟᱹᱞᱤᱧ ᱫᱚ ᱰᱟᱺᱜᱩᱣᱟᱹ ᱠᱷᱚᱱ ᱜᱮ ᱟᱹᱰᱤ ᱫᱤᱱ ᱠᱷᱚᱡ ᱚᱱᱠᱟ ᱜᱮᱞᱤᱧ ᱦᱚᱯᱚᱦᱚᱜ ᱛᱟᱦᱮᱸᱜᱼᱟ, ᱥᱩᱢᱫᱤ ᱨᱟᱡᱟ, ᱥᱩᱢᱫᱤ ᱨᱟᱡᱟ᱾ ᱟᱫᱚ ᱱᱮᱛᱟᱨ ᱦᱚᱸ ᱚᱱᱠᱟ ᱜᱮᱞᱤᱧ ᱦᱚᱯᱚᱦᱚᱜᱼᱟ, ᱡᱟᱦᱟᱸ ᱛᱤᱥ ᱯᱷᱳᱱ ᱠᱚᱛᱮ ᱨᱚᱯᱚᱲ, ᱡᱟᱦᱟᱸ ᱛᱤᱥ ᱧᱮᱯᱮᱞᱚᱜ ᱨᱮᱦᱚᱸ ᱤᱱᱠᱟᱹ ᱜᱮᱞᱤᱧ ᱦᱚᱯᱚᱦᱚᱜᱼᱟ᱾ ᱟᱨ ᱱᱤᱛᱚᱜ ᱡᱟᱦᱟᱸ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱵᱚᱢᱵᱮ ᱪᱚᱠᱚ ᱮᱨᱤᱭᱟ ᱠᱟᱱᱟ, ᱢᱮᱱᱫᱚ ᱵᱚᱢᱵᱮ ᱪᱚᱠᱚ᱾ ᱟᱨ ᱱᱚᱰᱮ ᱟᱹᱰᱤᱜᱟᱱ ᱢᱮᱢᱳᱨᱤ ᱢᱮᱱᱟᱜ ᱠᱟᱜᱼᱟ᱾ ᱡᱟᱦᱟᱸ ᱛᱤᱥ ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮ ᱚᱞ ᱦᱩᱭᱩᱜ ᱠᱟᱱ ᱛᱟᱦᱮᱸᱜᱼᱟ, ᱤᱱᱟᱹ ᱚᱠᱛᱚ ᱨᱮ ᱱᱚᱰᱮ ᱜᱮ ᱢᱮᱥ ᱵᱷᱟᱲᱟ ᱦᱟᱛᱟᱣ ᱦᱩᱭ ᱞᱮᱱᱟ᱾ ᱟᱨ ᱱᱚᱰᱮ ᱠᱷᱚᱡ ᱜᱮ ᱢᱟᱨᱠᱮᱴᱤᱝ ᱦᱩᱭᱩᱜ ᱠᱟᱱ ᱛᱟᱦᱮᱸᱜᱼᱟ᱾ ᱢᱚᱝᱜᱚᱞ ᱵᱟᱨ ᱫᱤᱱ ᱨᱮ ᱦᱟᱴ ᱦᱩᱭᱩᱜ ᱛᱟᱦᱮᱸᱜᱼᱟ᱾ ᱟᱨ ᱱᱚᱰᱮ ᱠᱷᱚᱡ ᱠᱚᱞᱮᱡᱽ ᱚᱴᱳ ᱠᱚᱛᱮ ᱥᱮᱱ ᱦᱩᱭᱩᱜ ᱛᱟᱦᱮᱸᱜᱼᱟ᱾ ᱵᱟᱭᱤᱠ ᱢᱟ ᱟᱯᱱᱟᱨᱟᱜ ᱵᱟᱝ ᱛᱟᱦᱮᱸ ᱠᱟᱱᱟ, ᱢᱤᱢᱤᱫ ᱫᱷᱟᱣ ᱫᱚ ᱛᱟᱲᱟᱢ ᱛᱮᱦᱚᱸ ᱥᱮᱱ ᱦᱩᱭᱩᱜ ᱛᱟᱦᱮᱸᱜᱼᱟ᱾ ᱟᱨ ᱱᱚᱰᱮ ᱠᱷᱚᱡ ᱫᱚ 4 ᱠᱤᱞᱳᱢᱤᱴᱟᱨ ᱥᱟᱺᱜᱤᱧᱟ ᱠᱚᱞᱮᱡᱽ ᱫᱚ᱾ ᱛᱚ ᱟᱹᱰᱤ ᱫᱤᱱ ᱯᱚᱨᱮ ᱥᱮᱴᱮᱨ ᱦᱩᱭᱱᱟ ᱵᱚᱢᱵᱮ ᱪᱚᱠᱚ, ᱟᱹᱰᱤ ᱨᱟᱹᱥᱠᱟᱹ ᱵᱩᱡᱷᱟᱹᱣᱮᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱢᱩᱨᱜᱟᱹᱵᱟᱹᱰᱤ ᱪᱷᱚᱠᱚ ᱥᱮᱴᱮᱨ ᱦᱩᱭᱩᱜ ᱠᱟᱱᱟ ᱦᱟᱸᱜ᱾ ᱟᱨ ᱠᱤᱪᱷᱩ ᱢᱟᱲᱟᱝ ᱨᱮ ᱢᱮᱱᱟᱜ ᱠᱟᱜᱼᱟ, ᱥᱮᱴᱮᱨ ᱤᱫᱤᱭᱮᱱᱟᱞᱤᱧ᱾ ᱟᱨ ᱱᱚᱜᱼᱚᱭ ᱱᱤᱛᱚᱜ ᱡᱟᱦᱟᱸ ᱢᱤᱫᱴᱟᱝ ᱯᱤᱠᱟᱯ ᱯᱮ ᱧᱮᱞᱮᱫ ᱛᱟᱵᱚᱱᱟ, ᱱᱚᱣᱟ ᱫᱚ ᱯᱮᱥᱮᱧᱡᱟᱨ ᱯᱤᱠᱟᱯ ᱠᱚ ᱢᱮᱛᱟᱜ ᱠᱟᱱᱟ᱾ ᱟᱨ ᱱᱚᱣᱟ ᱯᱤᱠᱟᱯ ᱨᱮᱫᱚ ᱮᱠᱷᱮᱱ ᱠᱩᱲᱤ ᱜᱮ ᱦᱟᱸᱜ ᱠᱚ ᱫᱮᱡ ᱟᱠᱟᱱᱟ᱾ ᱠᱟᱹᱢᱤ ᱠᱚ ᱪᱟᱞᱟᱣ ᱞᱮᱱᱟ ᱥᱮ ᱠᱟᱹᱢᱤ ᱠᱷᱚᱱ ᱠᱚ ᱨᱩᱣᱟᱹᱲ ᱠᱟᱱᱟ, ᱵᱟᱝ ᱵᱟᱲᱟᱭᱚᱜ ᱠᱟᱱᱟ᱾ ᱢᱮᱱᱠᱷᱟᱱ ᱯᱮᱥᱮᱧᱡᱟᱨ ᱯᱤᱠᱟᱯ ᱫᱚ ᱱᱚᱣᱟ ᱜᱮ ᱦᱟᱸᱜ ᱵᱚᱱ ᱢᱮᱛᱟᱜ ᱠᱟᱱᱟ᱾ ᱧᱮᱞ ᱠᱮᱫ ᱛᱟᱵᱚᱱᱟᱯᱮ᱾ ᱛᱚ ᱱᱤᱛᱚᱜ ᱫᱚ ᱦᱟᱸᱜ ᱢᱩᱨᱜᱟᱹᱵᱟᱹᱲᱤ ᱪᱷᱚᱠᱚ ᱥᱮᱴᱮᱨ ᱦᱩᱭᱱᱟ᱾ ᱢᱟᱲᱟᱝ ᱨᱮ ᱧᱮᱞᱚᱜ ᱠᱟᱱᱟ ᱢᱩᱨᱜᱟᱹᱵᱟᱹᱲᱤ ᱪᱷᱚᱠᱚ᱾ ᱢᱟᱲᱟᱝ ᱨᱮ ᱡᱟᱦᱟᱸ ᱳᱵᱷᱟᱨ ᱵᱨᱤᱡᱽ, ᱱᱚᱜᱼᱚᱭ ᱱᱚᱣᱟ ᱫᱚ ᱦᱟᱸᱜ ᱢᱩᱨᱜᱟᱹᱵᱟᱹᱲᱤ ᱪᱷᱚᱠᱚ ᱨᱮᱱᱟᱜ ᱳᱵᱷᱟᱨ ᱵᱨᱤᱡᱽ ᱞᱟᱜᱟᱣ ᱮᱱᱟ ᱱᱚᱸᱰᱮ ᱠᱷᱚᱱ ᱜᱮ᱾ ᱟᱫᱚ ᱤᱧ ᱫᱚ ᱦᱟᱸᱜ ᱪᱮᱛᱟᱱ ᱪᱮᱛᱟᱱ ᱛᱮ ᱦᱟᱸᱜ ᱤᱧ ᱥᱮᱱᱚᱜᱼᱟ᱾ ᱟᱹᱞᱤᱧ ᱫᱚ ᱥᱤᱫᱷᱟᱹ ᱞᱤᱧ ᱟᱬᱜᱚᱱᱟ ᱯᱟᱞᱚᱵᱚᱱᱤ ᱪᱷᱚᱠᱚ ᱨᱮ᱾ ᱴᱷᱤᱠ ᱜᱮᱭᱟ, ᱵᱚᱱ ᱧᱮᱞ ᱫᱟᱲᱮᱭᱟᱜᱼᱟ᱾ ᱥᱟᱹᱜᱩᱱ ᱥᱮᱛᱟᱜ ᱥᱟᱱᱟᱢ ᱠᱚ᱾ ᱥᱟᱹᱜᱩᱱ ᱥᱮᱛᱟᱜ᱾ ᱛᱚ ᱦᱚᱞᱟᱱᱚᱜ ᱢᱟ ᱦᱮᱡ ᱦᱮᱡ ᱛᱮ ᱠᱟᱹᱴᱤᱡ ᱞᱮ ᱟᱹᱭᱩᱵ ᱜᱚᱫ ᱮᱱᱟ᱾ ᱛᱟᱞᱟᱨᱮ ᱟᱨᱦᱚᱸ ᱪᱮᱫ ᱠᱚ ᱛᱟᱞᱮ ᱢᱟᱨᱠᱮᱴᱤᱝ ᱛᱟᱨᱟ ᱠᱮᱜᱼᱟ᱾ ᱚᱱᱟ ᱠᱷᱟᱹᱛᱤᱨ ᱚᱲᱟᱜ ᱥᱮᱴᱮᱨ ᱛᱮ ᱟᱹᱭᱩᱵ ᱮᱱᱟ᱾ ᱦᱮᱡ ᱥᱚᱸᱜᱮ ᱟᱫᱚᱞᱮ ᱜᱤᱛᱤᱡ ᱡᱤᱨᱟᱹᱣᱮᱱᱟ, ᱟᱫᱚᱞᱮ ᱥᱮᱛᱟᱜ ᱩᱛᱟᱹᱨ ᱠᱮᱜᱼᱟ ᱯᱩᱨᱟᱹ᱾ ᱥᱮᱛᱟᱜ ᱠᱮᱜᱼᱟ ᱞᱮ, ᱟᱫᱚ ᱵᱷᱤᱰᱤᱭᱳ ᱦᱚᱸ ᱵᱟᱞᱮ ᱢᱩᱪᱟᱹᱫ ᱫᱟᱲᱮᱭᱟᱜᱼᱟ, ᱡᱟᱦᱟᱸ ᱞᱮ ᱨᱚᱲ ᱵᱟᱲᱟᱭᱮᱫ ᱛᱟᱦᱮᱸᱜᱼᱟ ᱵᱟᱞᱮ ᱢᱩᱪᱟᱹᱫ ᱫᱟᱲᱮᱭᱟᱜᱼᱟ᱾ ᱚᱱᱟ ᱠᱷᱟᱹᱛᱤᱨ ᱥᱮᱛᱟᱜ ᱨᱮ ᱵᱮᱨᱮᱫ ᱠᱟᱛᱮᱫ ᱞᱮ ᱞᱟᱹᱭᱮᱜᱼᱟ, "ᱮ ᱵᱟᱯ ᱨᱮ, ᱟᱯᱰᱮᱴ ᱢᱟ ᱵᱟᱝ ᱮᱢ ᱦᱩᱭ ᱞᱮᱱᱟ ᱡᱮ ᱪᱮᱫ ᱠᱚ ᱪᱤᱠᱟᱹ ᱦᱩᱭᱱᱟ᱾" ᱢᱚᱴᱟᱢᱩᱴᱤ ᱵᱮᱥ ᱛᱮᱜᱮ ᱞᱮ ᱥᱮᱴᱮᱨ ᱮᱱᱟ᱾ ᱵᱤᱴᱤ ᱫᱚ ᱦᱚᱨ ᱦᱚᱨ ᱛᱮ ᱡᱟᱹᱯᱤᱫ ᱟᱹᱜᱩ ᱠᱮᱜᱼᱟᱭ᱾ ᱱᱚᱰᱮ ᱥᱮᱴᱮᱨ ᱠᱟᱛᱮᱫ ᱟᱨᱦᱚᱸᱭ ᱡᱟᱹᱯᱤᱫ ᱠᱮᱜᱼᱟᱭ, ᱛᱟᱹᱦᱩᱭ ᱡᱟᱹᱯᱤᱫ ᱠᱮᱜᱼᱟᱭ᱾ ᱱᱩᱭ ᱥᱮᱛᱟᱜ ᱩᱛᱟᱹᱨᱮ ᱵᱮᱨᱮᱫ ᱠᱟᱱᱟ, ᱛᱟᱞᱟᱨᱮ ᱡᱚᱢ ᱞᱮᱜᱼᱟᱭ᱾ ᱛᱟᱞᱟ ᱜᱩᱴᱮ ᱡᱚᱠᱷᱟᱡ ᱮ ᱵᱮᱨᱮᱫ ᱞᱮᱱ ᱛᱟᱦᱮᱸᱜᱼᱟ, ᱡᱚᱢ ᱟᱛᱮ ᱡᱟᱹᱯᱤᱫ ᱠᱟᱜᱼᱟᱭ᱾ ᱠᱤᱱᱛᱩ ᱟᱹᱞᱤᱧ ᱫᱚ ᱵᱟᱹᱞᱤᱧ ᱡᱚᱢ ᱠᱟᱜᱼᱟ᱾ ᱟᱹᱞᱤᱧ ᱫᱚ ᱥᱮᱛᱟᱜ ᱤᱱᱠᱟᱹ ᱛᱮᱜᱮ ᱞᱤᱧ ᱵᱮᱨᱮᱫ ᱟᱠᱟᱱᱟ, ᱧᱤᱫᱟᱹ ᱞᱤᱧ ᱡᱟᱹᱯᱤᱫ ᱠᱮᱜᱼᱟ᱾ ᱛᱚ ᱢᱚᱴᱟᱢᱩᱴᱤ ᱪᱮᱫ ᱚᱱᱠᱟ ᱫᱚ ᱪᱮᱫ ᱮᱢ ᱠᱚᱭᱚᱜ ᱮᱫᱟ? ᱦᱮᱸ? ᱛᱚ ᱢᱚᱴᱟᱢᱩᱴᱤ ᱵᱤᱴᱤ ᱱᱤᱛᱚᱜ ᱫᱚ ᱦᱟᱸᱜ ᱯᱷᱩᱨᱛᱤ ᱜᱮ ᱢᱮᱱᱟᱭᱟ᱾ ᱱᱤᱛ ᱥᱮᱛᱟᱜ ᱨᱮ ᱮᱵᱷᱮᱱ ᱠᱟᱛᱮᱫ ᱯᱩᱨᱟᱹᱭ ᱠᱷᱮᱲᱚ ᱵᱟᱲᱟ ᱠᱮᱜᱼᱟᱭ᱾ ᱱᱚᱜᱼᱚᱭ ᱱᱤᱛ ᱦᱚᱸ ᱦᱟᱱᱛᱮ ᱱᱟᱛᱮᱜ ᱠᱟᱱᱟᱭ᱾ ᱡᱟᱦᱟᱸ ᱛᱤᱱ ᱨᱮ ᱦᱟᱱᱛᱮ ᱱᱟᱛᱮᱜ ᱢᱮᱱᱫᱚ ᱱᱩᱭ ᱫᱚ ᱯᱩᱨᱟᱹ ᱯᱷᱩᱨᱛᱤ᱾ ᱟᱨ ᱡᱟᱦᱟᱸ ᱛᱤᱱ ᱨᱮ ᱛᱷᱤᱨ ᱠᱚᱜᱼᱟᱭ ᱢᱮᱱᱫᱚ ᱱᱩᱭ ᱫᱚ ᱪᱮᱫ ᱛᱟᱨ ᱫᱩᱠ ᱵᱚᱞᱚ ᱟᱭᱟ᱾ ᱜᱟᱛᱮ ᱠᱚ, ᱛᱮᱦᱮᱧᱟᱜ ᱟᱯᱰᱮᱴ ᱫᱚ ᱟᱹᱰᱤ ᱜᱟᱱ ᱜᱮ ᱢᱮᱱᱟᱜ ᱠᱟᱜᱼᱟ᱾ ᱟᱨ ᱛᱮᱦᱮᱧᱟᱜ ᱟᱯᱰᱮᱴ ᱢᱮᱱ ᱞᱮᱠᱷᱟᱱ ᱫᱚ ᱛᱮᱦᱮᱧ ᱠᱟᱹᱴᱤᱡ ᱪᱷᱚᱠᱚ ᱥᱮᱱ ᱦᱟᱸᱜ ᱤᱧ ᱥᱮᱱᱚᱜᱼᱟ᱾ ᱚᱱᱛᱮ ᱠᱷᱚᱡ ᱠᱷᱟᱹᱡᱟᱹᱲᱤ ᱵᱚᱥᱛᱟ ᱢᱤᱫᱴᱟᱝ ᱟᱹᱜᱩ ᱦᱩᱭᱩᱜᱼᱟ ᱦᱟᱸᱜ᱾ ᱦᱳᱭ᱾ ᱟᱨ ᱤᱱᱟᱹ ᱛᱟᱭᱚᱢ ᱚᱲᱟᱜ ᱨᱮᱫᱚ ᱦᱟᱸᱜ ᱥᱟᱯᱷᱟ ᱥᱟᱹᱯᱷᱤ ᱠᱟᱹᱢᱤ ᱢᱮᱱᱟᱜᱼᱟ, ᱡᱟᱦᱟᱸ ᱠᱚᱨᱮ ᱦᱟᱸᱜ ᱪᱚᱸᱫᱟ ᱵᱟᱥᱟᱝ ᱦᱩᱭᱩᱜᱼᱟ, ᱚᱱᱟ ᱠᱚ ᱠᱟᱹᱴᱤᱡ ᱥᱟᱯᱷᱟ ᱦᱩᱭᱩᱜᱼᱟ᱾ ᱟᱨ ᱵᱤᱴᱤ ᱟᱭᱳ ᱛᱟᱹᱠᱤᱱ ᱫᱚ ᱦᱟᱸᱜ ᱠᱤᱱ ᱜᱩᱨᱤᱡ ᱧᱚᱜᱟ᱾ ᱟᱨ ᱦᱟᱺᱰᱤ ᱦᱟᱹᱨ ᱨᱮᱱᱟᱜ ᱦᱚᱸ ᱢᱮᱱᱟᱜ ᱠᱟᱜᱼᱟ᱾ ᱢᱤᱫᱴᱟᱝ ᱜᱟᱱ ᱦᱟᱺᱰᱤ, ᱠᱤᱪᱷᱩ ᱜᱟᱱ ᱫᱚ ᱦᱟᱹᱨ ᱵᱟᱲᱟ ᱟᱠᱟᱱᱟ᱾ ᱦᱳᱭ᱾ ᱛᱚ ᱱᱚᱜᱼᱚ ᱱᱚᱝᱠᱟ ᱠᱟᱹᱢᱤ ᱦᱚᱨᱟ ᱦᱟᱸᱜ ᱥᱤᱨᱤᱭᱟᱞ ᱨᱮ ᱢᱮᱱᱟᱜᱼᱟ᱾ ᱟᱨ ᱵᱤᱴᱤᱭᱟᱜ ᱠᱟᱹᱢᱤ ᱫᱚ ᱛᱮᱦᱮᱧ ᱫᱚ ᱦᱟᱸᱜ ᱜᱤᱛᱤᱡ ᱠᱟᱹᱢᱤ ᱜᱮ, ᱵᱟ ᱵᱤᱴᱤ? ᱦᱳᱭ᱾ ᱵᱤᱴᱤ ᱜᱤᱛᱤᱡ ᱠᱟᱹᱢᱤ ᱜᱮ ᱥᱮ ᱱᱚᱛᱮ ᱞᱟᱹᱭᱟ ᱠᱚ ᱦᱟᱱᱛᱮ, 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 ᱱᱚᱰᱮ, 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 ᱱᱚᱰᱮ᱾ ᱦᱟᱱᱮ, ᱦᱟᱱᱮ, ᱦᱟᱱᱮ᱾ ᱜᱤᱛᱤᱡ ᱠᱟᱹᱢᱤ ᱪᱮ? ᱱᱚᱜᱼᱚᱭ᱾ ᱳᱭ᱾ ᱱᱚᱜᱼᱚᱭ ᱱᱚᱰᱮ, ᱱᱚᱰᱮ, ᱱᱚᱰᱮ᱾ ᱜᱤᱛᱤᱡ ᱠᱟᱹᱢᱤ ᱥᱮ ᱪᱮᱫ ᱠᱟᱹᱢᱤ ᱟᱢᱟᱜ ᱫᱚ? ᱜᱤᱛᱤᱡ ᱠᱟᱹᱢᱤ᱾ ᱪᱮᱫ ᱠᱟᱹᱢᱤ ᱛᱟᱢ ᱟᱢᱟᱜ? ᱜᱤᱛᱤᱡ ᱠᱟᱹᱢᱤ᱾ ᱪᱮᱫ ᱠᱚᱢ ᱜᱚᱲᱚ ᱟᱹᱞᱤᱧᱟ? ᱟᱨ ᱴᱮᱱᱴ ᱵᱟᱞᱟ ᱦᱟᱸᱜ ᱛᱮᱦᱮᱧ ᱠᱚ ᱦᱤᱡᱩᱜᱼᱟ᱾ ᱴᱮᱱᱴ ᱵᱟᱞᱟ ᱩᱱᱠᱩ ᱚᱠᱟ ᱠᱚᱨᱮ ᱦᱟᱸᱜ ᱴᱮᱱᱴ ᱠᱚ ᱢᱟᱨᱟᱣᱟ, ᱚᱱᱟ ᱠᱚᱞᱤᱧ ᱧᱮᱞ ᱦᱚᱪᱚ ᱯᱮ ᱛᱟᱵᱚᱱᱟ᱾ ᱟᱨ ᱵᱤᱴᱤ ᱦᱟᱸᱜ ᱴᱮᱱᱴ ᱢᱟᱨᱟᱣ ᱠᱟᱹᱢᱤ ᱨᱮ ᱵᱟᱠᱷᱟᱡ ᱵᱮᱵᱚᱥᱛᱷᱟ ᱦᱩᱭᱩᱜᱼᱟ᱾ ᱵᱤᱴᱤ ᱡᱟᱦᱟᱱᱟᱜ ᱜᱮ ᱦᱟᱺᱰᱤ ᱠᱚ ᱤᱫᱤᱭᱟ ᱠᱚᱣᱟᱭ? ᱦᱮᱸ? ᱦᱟᱺᱰᱤ ᱤᱫᱤᱭᱟ ᱠᱚᱣᱟ? ᱦᱟᱺᱰᱤ ᱵᱚᱰᱚᱡ ᱠᱟᱛᱮ ᱮᱢᱟ ᱠᱚᱣᱟ? ᱟᱹᱣᱨᱤ ᱤᱥᱤᱱᱚᱜᱼᱟ, ᱵᱟᱹᱧ ᱤᱫᱤ ᱫᱟᱲᱮ ᱠᱚᱣᱟ᱾ ᱠᱚᱭ ᱢᱮ ᱠᱷᱟᱱ ᱠᱚ, ᱟᱹᱣᱦᱟᱹ ᱟᱞᱚᱢ ᱚᱰᱚᱠ ᱟᱠᱚᱣᱟ, ᱵᱟᱠᱷᱟᱡ ᱦᱟᱸᱜ ᱦᱟᱹᱱᱤ ᱱᱟᱹᱭ ᱮᱢ ᱪᱟᱵᱟ ᱟᱠᱚ᱾ ᱠᱷᱟᱹᱞᱤ ᱢᱮᱛᱟ ᱠᱚᱢ, ᱟᱹᱣᱨᱤ ᱞᱮ ᱵᱚᱰᱚᱡᱟ ᱟᱞᱮ, ᱟᱹᱣᱨᱤ ᱞᱮ ᱵᱚᱸᱜᱟᱭᱟ᱾ ᱦᱩᱭᱱᱟ ᱵᱮᱴᱮ? ᱵᱟᱠᱷᱟᱡ ᱜᱮ ᱮᱢ ᱪᱟᱵᱟ ᱟᱠᱚᱢ ᱦᱟᱸᱜ ᱡᱷᱚᱛᱚ ᱦᱚᱲ᱾ ᱵᱟᱭ ᱴᱷᱤᱠ ᱠᱟᱱᱟ ᱚᱱᱟ ᱡᱤᱱᱤᱥᱴᱟ᱾ ᱵᱩᱡᱷᱟᱹᱣ? ᱵᱩᱡᱷᱟᱹᱣ ᱠᱮᱜᱼᱟᱢ ᱥᱮ? ᱵᱩᱡᱷᱟᱹᱣ ᱠᱮᱜᱼᱟᱢ? ᱦᱮᱸ? ᱦᱮᱸ? ᱳᱠᱮ? ᱳᱠᱮ? ᱵᱩᱡᱷᱟᱹᱣ ᱩᱛᱟᱹᱨ ᱠᱟᱜᱼᱟᱭ᱾ ᱤᱥ, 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 ᱦᱮᱸ, ᱵᱩᱡᱷᱟᱹᱣ ᱩᱛᱟᱹᱨ ᱠᱮᱜᱼᱟ ᱠᱚ, ᱦᱳᱭ, ᱦᱮᱸ, ᱵᱩᱡᱷᱟᱹᱣ ᱩᱛᱟᱹᱨ ᱠᱮᱜᱼᱟ ᱠᱚ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱞᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾